ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱛᱮᱦᱮᱧ ᱫᱚ ᱰᱮ 7 ᱟᱨ ᱛᱮᱦᱮᱧ ᱫᱚ ᱨᱤᱴᱟᱨᱱ᱾ ᱛᱮᱦᱮᱧ ᱫᱚ ᱢᱩᱪᱟᱹᱫ᱾ ᱧᱮᱞ ᱫᱟᱲᱮᱭᱟᱜ ᱯᱮ ᱛᱚ ᱟᱹᱞᱤᱧᱟᱜ ᱵᱷᱚᱭᱮᱥ ᱨᱮ ᱪᱮᱫᱠᱟ ᱰᱟᱣᱩᱱ ᱟᱠᱟᱱ ᱛᱟᱹᱞᱤᱧᱟ, ᱢᱚᱱᱮ ᱠᱟᱹᱴᱤᱡ ᱪᱩᱞᱩᱝ ᱠᱷᱟᱨᱟᱯ ᱜᱮ ᱛᱟᱹᱞᱤᱧᱟ, ᱟᱹᱲᱤᱥ ᱜᱮ ᱛᱟᱹᱞᱤᱧᱟ᱾ ᱟᱨ ᱪᱟᱞᱟᱜ ᱢᱟ ᱵᱟᱝ ᱥᱟᱱᱟᱭᱮᱫ ᱞᱤᱧᱟ, ᱠᱤᱱᱛᱩ ᱪᱮᱫ ᱪᱤᱠᱟᱹᱭᱟᱵᱚᱱ, ᱟᱵᱚ ᱢᱟ ᱱᱚᱰᱮ ᱢᱟ ᱵᱟᱵᱚᱱ ᱥᱮᱴᱮᱞ ᱫᱟᱲᱮᱭᱟᱜᱼᱟ᱾ ᱦᱳᱭ᱾ ᱟᱨ ᱱᱚᱝᱠᱟ ᱜᱮ ᱦᱚᱞᱤᱰᱮ ᱨᱮᱫᱚ ᱱᱚᱝᱠᱟ ᱜᱮ ᱫᱟᱬᱟ ᱠᱟᱹᱴᱤᱡ ᱠᱟᱹᱴᱤᱡ ᱯᱚᱨᱮ ᱜᱮ ᱨᱩᱣᱟᱹᱲ ᱜᱮ ᱵᱷᱟᱹᱜᱤ, ᱵᱟᱠᱷᱟᱱ ᱛᱟᱦᱚᱞᱮ ᱵᱟᱠᱷᱟᱱ ᱢᱟ ᱵᱟᱵᱚᱱ ᱥᱮᱱ ᱫᱟᱲᱮᱭᱟᱜᱼᱟ᱾ ᱦᱳᱭ᱾ ᱛᱚ ᱦᱩᱭᱱᱟ, ᱧᱮᱞ ᱧᱮᱞ ᱛᱮ ᱪᱤᱠᱟᱹᱛᱮ ᱡᱮ 6ᱴᱟ ᱫᱤᱱ ᱠᱟᱴᱟ ᱠᱮᱜᱼᱟ ᱞᱤᱧ᱾ 7ᱴᱟ ᱫᱤᱱ᱾ 7ᱴᱟ ᱫᱤᱱ, ᱛᱮᱦᱮᱧ 7 ᱰᱮ ᱦᱩᱭᱩᱜ ᱠᱟᱱᱟ᱾ ᱦᱳᱭ, ᱛᱚ 6 ᱱᱟᱭᱤᱴ, ᱦᱳᱭ᱾ 7 ᱰᱮᱡ᱾ ᱛᱚ ᱪᱤᱠᱟᱹᱛᱮ ᱡᱮ ᱠᱟᱴᱟᱭᱮᱱᱟ, ᱟᱹᱞᱤᱧ ᱦᱚᱸ ᱵᱩᱡᱷᱟᱹᱣ ᱵᱟᱹᱞᱤᱧ ᱵᱩᱡᱷᱟᱹᱣ ᱫᱟᱲᱮ ᱞᱮᱜᱼᱟ ᱞᱤᱧ᱾ ᱟᱨ ᱱᱚᱰᱮᱱᱟᱜ ᱦᱚᱲ ᱠᱚ ᱥᱟᱞᱟᱜ ᱢᱮᱥᱟ ᱠᱟᱛᱮ ᱟᱹᱰᱤ ᱵᱮᱥ ᱜᱮ ᱵᱩᱡᱷᱟᱹᱣ ᱠᱮᱜᱼᱟ ᱞᱤᱧ, ᱚᱱᱠᱟ ᱵᱳᱨᱤᱝ ᱜᱮ ᱵᱟᱹᱞᱤᱧ ᱵᱩᱡᱷᱟᱹᱣ ᱞᱮᱜᱼᱟ ᱞᱤᱧ᱾ ᱥᱮᱱ ᱢᱟ ᱦᱩᱭᱩᱜ ᱜᱮᱭᱟ, ᱱᱤᱛᱚᱜ ᱥᱮᱱ ᱞᱮᱠᱷᱟᱱ ᱡᱮ ᱠᱤ ᱟᱵᱟᱨ ᱱᱮᱠᱥᱴ ᱟᱨᱚ ᱵᱮᱥ ᱡᱟᱭᱜᱟ ᱛᱮ ᱪᱟᱞᱟᱣ ᱫᱟᱲᱮᱭᱟᱜᱼᱟ ᱞᱤᱧ ᱦᱟᱸᱜ᱾ ᱟᱨᱚ ᱟᱹᱰᱤ ᱜᱟᱱ ᱯᱞᱮᱱ ᱢᱮᱱᱟᱜᱼᱟ, ᱥᱩᱫᱷᱩ ᱢᱤᱫᱴᱟᱝ ᱮᱠᱥᱯᱞᱳᱨ ᱞᱮᱠᱷᱟᱱ ᱫᱚ ᱵᱟᱝ ᱦᱩᱭᱩᱜᱼᱟ, ᱟᱨᱚ ᱟᱹᱰᱤ ᱜᱟᱱ ᱠᱤᱪᱷᱩ ᱢᱮᱱᱟᱜᱼᱟ᱾ ᱢᱚᱱᱮ ᱠᱚ ᱵᱮᱥ ᱵᱟᱝᱟ, ᱜᱚᱥᱚ ᱜᱮ ᱛᱟᱹᱞᱤᱧᱟ, ᱛᱟᱦᱚᱸ ᱢᱚᱱᱮ ᱯᱩᱨᱟᱹ ᱯᱟᱛᱷᱟᱨ ᱫᱚᱦᱚ ᱠᱟᱛᱮ ᱜᱮ ᱱᱤᱛᱚᱜ ᱪᱟᱞᱟᱣ ᱦᱩᱭᱩᱜᱼᱟ᱾ ᱟᱨ ᱥᱚᱢᱟᱡᱽ ᱨᱮ ᱯᱮᱠᱤᱝ ᱪᱟᱵᱟ ᱦᱩᱭ ᱠᱟᱱ, ᱤᱧ ᱢᱮᱛᱟᱭ ᱠᱟᱹᱱᱟᱹᱧ ᱡᱮ ᱢᱤᱫ ᱡᱮᱠᱷᱟ ᱡᱚᱛᱚ ᱪᱮᱠ ᱢᱮ, ᱚᱠᱟᱨᱮ ᱪᱮᱫ ᱠᱚ ᱢᱮᱱᱟᱜᱼᱟ ᱵᱟᱝ ᱢᱮᱱᱟᱜᱼᱟ, ᱱᱚᱣᱟ ᱠᱚ ᱡᱚᱛᱚ ᱪᱮᱠ ᱠᱮᱜ ᱟᱹᱧ᱾ ᱟᱨ ᱢᱤᱫ ᱡᱮᱠᱷᱟ ᱱᱚᱣᱟ ᱨᱮ ᱧᱮᱞ ᱞᱮᱜᱤᱧ ᱪᱮᱫ ᱠᱚ ᱢᱮᱱᱟᱜᱼᱟ ᱥᱮ ᱵᱟᱝᱟ, ᱵᱟᱹᱱᱩᱜᱼᱟ᱾ ᱛᱚ ᱦᱳᱭ, ᱨᱩᱢ ᱯᱷᱟᱸᱠᱟ ᱠᱟᱛᱮ ᱱᱤᱛᱚᱜ ᱩᱴᱷᱟᱹᱜ ᱠᱟᱱᱟᱞᱤᱧ ᱱᱟᱦᱟᱜ᱾ ᱦᱳᱭ᱾ ᱦᱳᱭ᱾ ᱦᱮᱸ, ᱱᱤᱛᱚᱜ ᱯᱷᱞᱟᱭᱤᱴ ᱢᱮᱱᱟᱜᱼᱟ 12ᱴᱟ ᱨᱮ᱾ ᱦᱳᱭ᱾ ᱞᱟᱦᱟ ᱨᱮᱜᱮ ᱪᱮᱠᱤᱝ ᱪᱟᱞᱟᱜ ᱦᱩᱭᱩᱜᱼᱟ, 2 ᱜᱷᱚᱱᱴᱟ ᱞᱟᱦᱟ ᱨᱮᱜᱮ ᱪᱮᱠᱤᱝ ᱢᱮᱠᱤᱝ ᱠᱚ ᱢᱮᱱᱟᱜᱼᱟ, ᱵᱮᱜᱽ ᱪᱮᱠᱤᱝ ᱢᱮᱱᱟᱜᱼᱟ, ᱛᱟᱨᱯᱚᱨᱮ ᱟᱹᱞᱤᱧᱟᱜ ᱵᱳᱨᱰᱤᱝ ᱯᱟᱥ ᱠᱚ ᱧᱮᱞ ᱦᱩᱭᱩᱜᱼᱟ, ᱟᱭᱰᱤ ᱯᱨᱩᱯᱷ ᱠᱚ ᱢᱮᱱᱟᱜᱼᱟ᱾ ᱟᱹᱰᱤ ᱚᱱᱟ ᱠᱚ ᱪᱮᱠᱤᱝ ᱯᱚᱨᱮ, ᱦᱳᱭ᱾ ᱪᱚᱞᱚ ᱯᱷᱞᱟᱭᱤᱴ ᱨᱮᱜᱮ ᱥᱤᱫᱷᱟ ᱨᱚᱯᱚᱲ ᱠᱟᱱᱟ ᱵᱚᱱ, ᱵᱟᱠᱷᱟᱱ ᱨᱟᱥᱛᱟ ᱨᱮ ᱩᱰᱩᱠ ᱮᱭᱟᱨᱯᱳᱨᱴ ᱨᱮᱜᱮ ᱨᱚᱯᱚᱲ ᱠᱟᱱᱟ ᱵᱚᱱ᱾ ᱦᱳᱭ᱾ ᱨᱟᱥᱛᱟ ᱨᱮᱢᱟ ᱨᱚᱯᱚᱲ ᱟᱵᱚᱱ ᱱᱟᱦᱟᱜ᱾ ᱟᱨ ᱦᱳᱭ, ᱯᱳᱨᱴ ᱵᱞᱮᱭᱟᱨ ᱮᱭᱟᱨᱯᱳᱨᱴ ᱴᱟ ᱠᱟᱹᱴᱤᱡ ᱨᱮᱥᱴᱨᱤᱠᱥᱚᱱ ᱜᱮᱭᱟ ᱠᱚ, ᱚᱸᱰᱮ ᱦᱚᱭᱛᱳ ᱵᱷᱤᱰᱤᱭᱳ ᱵᱟᱠᱚ ᱦᱚᱭᱛᱳ ᱦᱳᱭ, ᱦᱳᱭ, ᱮᱠᱪᱩᱭᱮᱞᱤ ᱰᱤᱯᱷᱮᱱᱥ ᱮᱨᱤᱭᱟ ᱠᱟᱱᱟ ᱥᱮ, ᱦᱳᱭ, ᱦᱳᱭ᱾ ᱢᱟᱱᱟᱭ ᱜᱮᱭᱟ ᱠᱚ᱾ ᱛᱚ ᱚᱱᱟ ᱵᱟᱦᱟᱨ ᱚᱵᱫᱤ ᱜᱮ ᱞᱟᱥᱴ ᱵᱷᱤᱰᱤᱭᱳ ᱮᱞᱤᱧ ᱱᱟ, ᱛᱟᱨᱯᱚᱨ ᱥᱤᱫᱷᱟ ᱮᱠᱫᱚᱢ ᱯᱞᱮᱱ ᱨᱮ ᱫᱮᱡ ᱠᱮ, ᱦᱳᱭ, ᱫᱮᱡ ᱠᱟᱛᱮ ᱛᱟᱨᱯᱚᱨ ᱵᱷᱤᱰᱤᱭᱳ ᱮᱞᱤᱧ᱾ ᱛᱚ ᱪᱚᱞᱚ, ᱢᱤᱫᱴᱮᱱ ᱢᱤᱫᱴᱮᱱ ᱠᱟᱛᱮ ᱤᱫᱤ ᱞᱮᱜᱮ ᱞᱟᱝ᱾ ᱦᱮᱸ᱾ ᱟᱪᱪᱷᱟ, ᱪᱚᱞᱚ ᱛᱚᱵᱮ, ᱢᱤᱫᱴᱮᱱ ᱢᱤᱫᱴᱮᱱ ᱠᱟᱛᱮ ᱤᱫᱤ ᱢᱮ᱾ ᱦᱩᱭᱱᱟ, ᱪᱚᱞᱚ᱾ ᱴᱷᱤᱠ ᱜᱮᱭᱟ᱾ ᱱᱚᱣᱟ ᱵᱟᱨᱭᱟ ᱤᱫᱤ ᱢᱮ᱾ ᱱᱤᱛᱚᱜ ᱩᱰᱩᱠ ᱦᱩᱭᱱᱟᱞᱤᱧ ᱵᱟᱱᱟ ᱦᱚᱲ ᱛᱮᱜᱮ, ᱟᱨ ᱥᱳᱱᱟ ᱫᱚ ᱜᱚᱦᱚᱲ ᱜᱚᱦᱚᱲ ᱛᱮ ᱟᱹᱜᱩᱭᱮᱫᱼᱟ ᱱᱟᱦᱟᱜ᱾ ᱟᱨ ᱥᱟᱢᱟᱝ ᱨᱮᱜᱮ ᱨᱟᱥᱛᱟ ᱫᱮᱠᱷᱟ ᱠᱟᱜ ᱯᱮᱭᱟᱹᱧ, ᱯᱩᱨᱟᱹ ᱨᱳᱰ ᱫᱷᱟᱨᱮ ᱜᱮ᱾ ᱛᱚ ᱱᱚᱰᱮ ᱠᱷᱚᱱ ᱜᱮ ᱱᱤᱛᱚᱜ ᱚᱴᱳ ᱞᱟᱹᱜᱤᱫ ᱛᱤᱸᱜᱩ ᱦᱩᱭᱩᱜᱼᱟ, ᱚᱴᱳ ᱵᱟᱝᱠᱷᱟᱱ᱾ ᱞᱤᱧᱟ᱾ ᱟᱨ ᱟᱯᱮ ᱦᱚᱸ ᱠᱟᱹᱴᱤᱡ ᱪᱩᱞᱩᱝ ᱚᱱᱟ ᱨᱮᱱᱟᱜ ᱱᱟᱡᱟᱨᱟ ᱫᱮᱠᱷᱟᱣ ᱟᱯᱮ ᱠᱟᱹᱱᱟᱹᱧ᱾ ᱣᱟᱣ, ᱛᱮᱦᱮᱧᱟᱜ ᱣᱮᱫᱟᱨ ᱟᱹᱰᱤ ᱪᱚᱨᱚᱠ ᱜᱮᱭᱟ᱾ ᱟᱨ ᱛᱮᱦᱮᱧ ᱡᱚᱢᱟᱜ ᱫᱚ ᱵᱟᱝ ᱚᱰᱟᱨ ᱟᱠᱟᱢ ᱠᱤ? ᱪᱮᱫᱟᱜ? ᱠᱚᱧᱡᱩᱥ᱾ ᱛᱮᱦᱮᱧ ᱦᱚᱸ ᱠᱟᱹᱴᱤᱡ ᱡᱚᱢᱟᱜ ᱚᱰᱟᱨ ᱠᱮᱭᱟᱢ᱾ ᱛᱮᱦᱮᱧ ᱫᱚ ᱱᱚᱰᱮ ᱟᱹᱜᱩ ᱛᱟᱨᱟ ᱟᱠᱟᱫ ᱞᱤᱧ ᱯᱷᱩᱪᱠᱟ ᱯᱷᱩᱪᱠᱟ ᱠᱟᱛᱮ᱾ ᱚᱱᱟ ᱠᱚᱜᱮ ᱡᱚᱢ ᱟᱞᱮ᱾ ᱡᱚᱢ ᱮᱞᱟᱣ ᱜᱮᱭᱟ ᱛᱚ? ᱡᱟᱦᱟᱸ ᱴᱨᱤᱴᱢᱮᱱᱴ ᱠᱤᱫᱤᱧ, ᱟᱨᱚ ᱵᱟᱨ ᱵᱟᱨ ᱮᱢᱟᱭ ᱠᱤ? ᱟᱪᱪᱷᱟ, ᱤᱧ ᱪᱮᱫ ᱞᱟᱹᱭ ᱫᱟᱹᱧ, ᱱᱚᱣᱟ ᱠᱚ ᱡᱚᱢᱟᱜ ᱮᱞᱟᱣ ᱜᱮᱭᱟ ᱠᱤ? ᱡᱚᱢ, ᱦᱳᱭ, ᱟᱢ ᱡᱚᱢ ᱨᱮᱫᱚ ᱪᱮᱫ? ᱩᱱᱠᱩ ᱵᱮᱵᱟᱨᱮᱡᱽ ᱮᱢ ᱫᱟᱲᱮᱭᱟᱜᱼᱟ ᱠᱚ, ᱛᱚ ᱟᱢ ᱵᱟᱝ ᱡᱚᱢ ᱫᱟᱲᱮᱭᱟᱜᱼᱟ? ᱦᱳᱭ, ᱡᱚᱢᱟᱜ ᱫᱚ ᱢᱮᱱᱟᱜ ᱜᱮ ᱛᱟᱹᱞᱤᱧᱟ ᱟᱹᱞᱤᱧ ᱴᱷᱮᱱ᱾ ᱱᱚᱰᱮ ᱜᱮ ᱢᱮᱱᱟᱜᱼᱟ ᱡᱚᱢᱟᱜ, ᱡᱚᱢᱟᱜ ᱞᱤᱧ᱾ ᱵᱮᱵᱚᱥᱛᱷᱟ ᱟᱠᱟᱱᱟ ᱩᱱᱤ, ᱩᱱᱤ, ᱩᱱᱤ᱾ ᱵᱟᱠᱚ ᱮᱢ ᱞᱮᱫᱤᱧᱟ ᱠᱚ ᱛᱚ, ᱤᱧ ᱟᱜᱮ ᱩᱰᱩᱠ ᱠᱟᱹᱧ ᱡᱚᱢᱟ᱾ ᱤᱧ ᱦᱚᱸ ᱠᱟᱹᱴᱤᱡ ᱪᱩᱞᱩᱝ, ᱦᱮᱸ ᱥᱮ? ᱢᱟᱱᱮ ᱱᱚᱣᱟ ᱵᱟᱝ ᱵᱩᱡᱷᱟᱹᱜ ᱠᱟᱱᱟ ᱥᱮ ᱱᱟ, ᱢᱤᱱᱤᱢᱟᱢ 800 ᱠᱤᱞᱳᱢᱤᱴᱟᱨ ᱯᱟᱨ ᱟᱣᱟᱨ ᱥᱯᱤᱰ ᱨᱮ ᱪᱟᱞᱟᱜ ᱠᱟᱱᱟ, ᱢᱟᱱᱮ ᱵᱟᱝ ᱵᱩᱡᱷᱟᱹᱜ ᱠᱟᱱᱟ᱾ ᱚᱱᱟ ᱠᱚ ᱨᱟᱯᱷᱮᱞ ᱱᱟᱰᱟᱞ ᱠᱚ ᱪᱮᱫᱠᱟ ᱥᱯᱤᱰ ᱨᱮ ᱪᱟᱞᱟᱜ ᱠᱟᱱᱟ, ᱛᱟᱦᱞᱮ ᱵᱷᱟᱹᱵᱤ ᱯᱮ᱾ ᱱᱤᱛᱚᱜ ᱱᱩᱭ ᱠᱩᱞᱤ ᱠᱮᱜᱼᱟᱭ ᱡᱮ ᱚᱰᱟᱨ ᱜᱟᱱᱚᱜᱼᱟ ᱥᱮ ᱵᱟᱝᱟ, ᱛᱚ ᱱᱤᱛᱚᱜ ᱚᱰᱟᱨᱮᱜᱼᱟᱭ ᱱᱟᱦᱟᱜ᱾ Chicken sandwich is for 400 rupees. Or veg ᱪᱮᱫ ᱫᱚ? ᱱᱚᱝᱠᱟ ᱫᱟᱜ᱾ ᱠᱳᱞᱰ ᱰᱨᱤᱝᱠᱥ ᱠᱚ ᱞᱟᱹᱜᱤᱫ, ᱠᱳᱞᱰ ᱰᱨᱤᱝᱠᱥ ᱠᱚ ᱞᱟᱹᱜᱤᱫ᱾ ᱛᱚ ᱯᱷᱟᱭᱱᱟᱞᱤ ᱱᱚᱣᱟ ᱦᱚᱸ ᱯᱩᱨᱚᱱᱮᱱ ᱛᱟᱭᱟ᱾ ᱢᱟᱱᱮ ᱞᱟᱹᱭᱮᱫ ᱛᱟᱦᱮᱱᱟ ᱱᱤᱭᱟᱹ ᱡᱟᱭᱜᱟ ᱴᱨᱤᱴᱢᱮᱱᱴ ᱮᱢᱟᱹᱧ ᱢᱮ ᱥᱮ ᱵᱟᱝᱟ᱾ ᱤᱧ ᱦᱚᱸ ᱵᱷᱟᱹᱵᱤ ᱜᱤᱧ ᱟᱨ ᱱᱚᱣᱟ ᱦᱚᱸ ᱢᱤᱫᱴᱤᱡ ᱪᱮᱫ ᱟᱸᱥ ᱛᱟᱦᱮᱸ ᱫᱚᱦᱚᱜᱼᱟ, ᱪᱚᱞᱚ ᱱᱚᱣᱟ ᱦᱚᱸ ᱠᱚᱨᱟᱣ ᱠᱟᱜᱼᱟ ᱵᱚᱱ᱾ ᱥᱳᱱᱟ ᱪᱮᱫ ᱪᱮᱫ ᱚᱰᱟᱨ ᱟᱠᱟᱫ ᱧᱮᱞ ᱛᱟᱵᱚᱱ ᱯᱮ᱾ ᱦᱳᱭ, ᱢᱤᱫᱴᱤᱡ ᱫᱚ ᱥᱮᱱᱰᱣᱤᱪ, ᱱᱚᱣᱟ ᱫᱚ ᱥᱮᱱᱰᱣᱤᱪ᱾ ᱟᱨ ᱦᱟᱱᱟ ᱫᱚ ᱢᱟᱥᱟᱞᱟ ᱢᱮᱜᱤ᱾ ᱵᱟᱝᱟ, ᱱᱚᱣᱟ ᱫᱚ ᱵᱷᱮᱡᱽ ᱠᱟᱯ ᱢᱮᱜᱤ, ᱵᱷᱮᱡᱽ ᱠᱟᱯ᱾ ᱟᱪᱪᱷᱟ, ᱟᱪᱪᱷᱟ᱾ ᱟᱨ ᱱᱚᱣᱟ ᱫᱚ ᱪᱤᱠᱮᱱ ᱣᱟᱞᱟ ᱜᱮ? ᱦᱳᱭ᱾ कृपया ध्यान दीजिए, इस समय विमान टर्बुलेंस से गुजर रहा है। आपकी सुरक्षा के लिए कुर्सी की पेटी बांधने का संकेत ऑन कर दिया गया है। कृपया अपनी कुर्सी की पेटी बांध लें। इस समय शौचालय का प्रयोग वर्जित है। ᱱᱤᱛᱚᱜ ᱦᱤᱞᱟᱹᱜ ᱠᱟᱱᱟ, ᱢᱟᱱᱮ ᱥᱟᱸᱜᱮ ᱥᱟᱸᱜᱮ ᱟᱱᱟᱣᱩᱱᱥᱢᱮᱱᱴ ᱦᱮᱡ ᱮᱱᱟ ᱡᱮ ᱞᱚᱜᱚᱱ ᱞᱚᱜᱚᱱ ᱟᱯᱱᱟᱨ ᱥᱤᱴ ᱵᱮᱞᱴ ᱞᱟᱜᱟᱭ ᱯᱮ᱾ ᱫᱮᱠᱷᱟᱣ ᱟᱯᱮᱭᱟᱹᱧ᱾ ᱱᱚᱣᱟ ᱠᱚᱜᱮ ᱠᱟᱹᱴᱤᱡ ᱠᱟᱹᱴᱤᱡ ᱱᱟᱣᱟ ᱮᱠᱥᱯᱤᱨᱤᱭᱮᱱᱥ ᱪᱮᱫᱠᱟ ᱠᱚᱨᱟᱣᱮᱫᱼᱟ ᱞᱤᱧ, ᱚᱱᱟᱜᱮ ᱟᱹᱞᱤᱧ ᱦᱚᱸ ᱱᱟᱣᱟ ᱮᱠᱥᱯᱤᱨᱤᱭᱮᱱᱥ ᱮᱫᱼᱟ ᱞᱤᱧ, ᱥᱟᱶᱛᱮ ᱟᱯᱮ ᱠᱚ ᱚᱱᱟ ᱠᱚᱜᱮ ᱥᱚᱫᱚᱨ ᱟᱯᱮ ᱠᱟᱱᱟᱞᱤᱧ᱾ ᱛᱚ ᱟᱞᱚᱯᱮ ᱞᱟᱸᱫᱟᱭᱟ ᱡᱟᱹᱥᱛᱤ, ᱵᱟᱠᱷᱟᱱ ᱩᱱᱤ ᱵᱚᱠᱚ ᱟᱴᱨᱚ ᱪᱷᱟᱛᱟ, ᱩᱱᱤ ᱥᱩᱠᱨᱤ ᱞᱮᱠᱟ ᱡᱚᱢ ᱡᱚᱢᱟᱜ ᱠᱟᱱᱟ᱾ ᱥᱩᱠᱨᱤ ᱧᱮᱞ ᱠᱟᱢ᱾ ᱯᱩᱨᱟᱹ ᱥᱩᱠᱨᱤ ᱫᱤᱫᱤ ᱠᱟᱱᱟ ᱱᱤᱛᱚᱜ᱾ ᱮᱭ ᱥᱩᱠᱨᱤ᱾ ᱟᱨ ᱱᱩᱭ ᱫᱚ, ᱥᱮ ᱢᱮᱨᱚᱢ? ᱱᱩᱭ ᱫᱚ ᱥᱩᱠᱨᱤ ᱡᱟᱶᱟᱭ ᱠᱟᱱᱟᱭ᱾ ᱠᱤᱱᱛᱩ ᱥᱩᱠᱨᱤ ᱫᱚ ᱵᱟᱝ᱾ ᱠᱨᱤᱣ ᱢᱮᱢᱵᱟᱨ ᱞᱟᱹᱭᱮᱫᱼᱟ ᱠᱚ ᱡᱮ, "Kindly be seated, kindly be seated." ᱠᱤᱱᱛᱩ ᱤᱡ ᱫᱚᱢ ᱩᱥᱩᱨ ᱟᱠᱟᱫ ᱠᱚᱣᱟ, ᱵᱟᱠᱚ ᱥᱟᱢᱵᱟᱣ ᱫᱟᱲᱮᱭᱟᱜ ᱠᱟᱱᱟ ᱠᱚ᱾ ᱟᱨᱮ, ᱤᱡ ᱫᱚᱢ ᱩᱥᱩᱨ ᱞᱮᱠᱷᱟᱱ ᱤᱡ ᱠᱟᱜ ᱯᱮ ᱥᱮ᱾ ᱟᱨᱮ ᱵᱷᱟᱭ, ᱤᱡ ᱜᱮᱭᱟ᱾ ᱵᱟᱝᱟ, ᱩᱱᱠᱩᱣᱟᱜ ᱦᱚᱸ ᱪᱮᱫ ᱠᱚᱪᱚ ᱦᱚᱭᱛᱳ ᱮᱨᱯᱚᱨ ᱱᱮᱠᱥᱴ ᱜᱟᱹᱰᱤ ᱢᱮᱱᱟᱜᱼᱟ, ᱯᱷᱞᱟᱭᱤᱴ ᱢᱮᱱᱟᱜᱼᱟ᱾ ᱟᱫᱚ ᱞᱚᱜᱚᱱ ᱞᱚᱜᱚᱱ ᱵᱟᱲᱟᱭ ᱜᱮᱭᱟ ᱯᱮ, 12:45, 14, 2:45 ᱨᱮ ᱥᱮᱴᱮᱨᱚᱜ ᱯᱮ᱾ ᱟᱯᱮ 2:45 ᱨᱮᱜᱮ ᱴᱨᱮᱱ ᱫᱚᱦᱚᱭᱟ ᱯᱮ, ᱴᱤᱠᱤᱴ ᱫᱚᱦᱚᱭᱟ ᱯᱮ ᱱᱮᱠᱥᱴ ᱯᱷᱞᱟᱭᱤᱴ᱾ ᱚᱱᱟ ᱠᱟᱛᱷᱟ᱾ ᱩᱱᱤ ᱫᱚ ᱵᱟᱭ ᱟᱬᱜᱚᱱ ᱠᱟᱱᱟᱭ᱾ ᱮᱱᱟᱝ ᱠᱷᱚᱱ ᱢᱮᱛᱟᱭ ᱠᱟᱹᱱᱟᱹᱧ, "ᱟᱬᱜᱚᱱ ᱢᱮ, ᱟᱬᱜᱚᱱ ᱢᱮ᱾" ᱞᱟᱹᱭᱟ, "ᱵᱟᱝᱟ, ᱟᱨ ᱢᱤᱫ ᱡᱟᱭᱜᱟ ᱪᱟᱞᱟᱜ ᱤᱧ ᱦᱟᱛᱟᱣᱟ᱾ ᱡᱚᱛᱚ ᱟᱬᱜᱚ ᱦᱩᱭ ᱟᱨ ᱢᱤᱫ ᱡᱟᱭᱜᱟ ᱪᱟᱞᱟᱜ ᱤᱧ ᱦᱟᱛᱟᱣᱟ᱾" ᱵᱟᱠᱚ ᱪᱟᱞᱟᱜᱼᱟ ᱠᱚ, ᱴᱤᱠᱚᱴ ᱞᱟᱜᱟᱜᱼᱟ ᱚᱱᱟ ᱞᱟᱹᱜᱤᱫ᱾ ᱦᱮᱸ? ᱢᱟᱱᱮ, ᱟᱨ ᱢᱤᱫ ᱡᱟᱭᱜᱟ ᱵᱮᱥ ᱞᱮᱠᱟ ᱧᱮᱞᱮᱫ ᱤᱧ ᱵᱟᱦᱨᱮ ᱨᱮᱱᱟᱜ ᱱᱟᱡᱟᱨᱟ᱾ ᱪᱚᱞᱚ, ᱪᱚᱞᱚ, ᱤᱱᱟᱹᱜᱮ, ᱤᱱᱟᱹᱜᱮ᱾ ᱮᱭ, ᱤᱱᱟᱹ, ᱪᱚ, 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 ᱤᱱᱟᱹᱜᱮ᱾ ᱦᱳ, ᱜᱤᱫᱽᱨᱟᱹ ᱞᱮᱠᱟ ᱡᱮᱫᱤᱭᱟ᱾ ᱪᱚ, ᱪᱚ᱾ ᱤᱱᱟᱹᱜᱮ᱾ ᱵᱟᱠᱚ, ᱤᱱᱟᱹᱜᱮ, ᱵᱟᱠᱚ ᱟᱹᱲᱤᱥ ᱫᱮ᱾ ᱯᱷᱟᱸᱠᱟ ᱪᱟᱵᱟᱭᱮᱱᱟ ᱠᱤ? ᱥᱟᱵ ᱢᱮᱥᱮ, ᱤᱧ ᱟᱜᱮ ᱫᱮᱡ ᱛᱤᱸᱜᱩ ᱞᱮᱜᱮ᱾ ᱥᱮᱴᱮᱨ ᱦᱩᱭᱱᱟᱞᱤᱧ᱾ ᱯᱷᱟᱭᱱᱟᱞᱤ ᱥᱮᱴᱮᱨ ᱮᱱᱟᱞᱤᱧ᱾ ᱱᱤᱛᱚᱜ ᱫᱚ ᱯᱟᱸᱡᱟᱭᱮᱫᱼᱟ ᱞᱤᱧ ᱵᱮᱞᱴ᱾ ᱦᱳᱭ᱾ ᱱᱚᱣᱟ ᱠᱚᱫᱚ ᱵᱮᱞᱴ ᱞᱟᱹᱭ ᱜᱮᱭᱟ ᱠᱚ, ᱢᱟᱱᱮ ᱢᱤᱫᱴᱮᱱ ᱢᱤᱫᱴᱮᱱ ᱵᱮᱞᱴ ᱨᱮ ᱧᱟᱢᱚᱜᱼᱟ᱾ ᱡᱮ ᱡᱟᱨ ᱤᱭᱟᱹ, ᱱᱚᱣᱟ ᱫᱚ 5 ᱱᱚᱢᱵᱚᱨ ᱵᱮᱞᱴ ᱟᱨ ᱟᱞᱮᱭᱟᱜ ᱫᱚ 8 ᱱᱚᱢᱵᱚᱨ ᱵᱮᱞᱴ ᱨᱮ ᱢᱮᱱᱟᱜᱼᱟ᱾ ᱚᱱᱟ ᱵᱮᱜᱽ ᱠᱚ᱾ ᱦᱳᱭ, ᱟᱹᱞᱤᱧ ᱵᱟᱹᱞᱤᱧ ᱵᱟᱲᱟᱭ ᱜᱮᱭᱟᱞᱤᱧ᱾ ᱤᱧ ᱡᱮᱛᱮ ᱵᱮᱲᱮ ᱢᱩᱢᱵᱟᱭ ᱢᱤᱫ ᱡᱟᱭᱜᱟ ᱪᱟᱞᱟᱣ ᱞᱮᱱᱟᱹᱧ, ᱤᱧ ᱢᱟ ᱢᱤᱫᱴᱟᱝ ᱵᱮᱜᱽ ᱜᱮ ᱜᱚᱜ ᱠᱟᱜ ᱜᱤᱧ, ᱛᱚ ᱤᱧᱟᱹᱜ ᱵᱮᱞᱴ ᱯᱷᱮᱞᱴ ᱵᱟᱝ ᱞᱟᱜᱟᱣ ᱞᱮᱱᱟ᱾ ᱚ ᱦᱚᱸ, ᱚᱱᱟ ᱢᱤᱫᱴᱟᱝ ᱜᱮ᱾ ᱛᱤᱱᱟᱹᱜ ᱫᱤᱱ ᱨᱮᱱᱟᱜ ᱴᱩᱨ ᱜᱮ ᱛᱟᱦᱮᱸ ᱠᱟᱱᱟ? 3 ᱫᱤᱱ ᱨᱮᱱᱟᱜ᱾ 5 ᱫᱤᱱ ᱪᱷᱩᱴᱤ ᱦᱟᱛᱟᱣ ᱞᱤᱧ, ᱢᱤᱫ ᱫᱤᱱ ᱥᱮᱱᱚᱜ ᱦᱤᱡᱩᱜ ᱟᱨ 3 ᱫᱤᱱ ᱛᱟᱦᱮᱱ ᱜᱮ᱾ ᱢᱟᱛᱨᱚ? ᱦᱳᱭ᱾ ᱦᱳᱭ, ᱱᱚᱣᱟ ᱥᱟᱭᱤᱰ ᱫᱚ ᱯᱷᱟᱸᱠᱟ ᱜᱮ᱾ ᱱᱚᱣᱟ ᱫᱚ ᱮᱠᱡᱤᱴ ᱦᱚᱨ ᱠᱟᱱᱟ᱾ ᱟᱨ ᱱᱚᱣᱟ ᱠᱚ ᱫᱟᱜ ᱠᱚ ᱯᱩᱨᱟᱹ ᱟᱹᱰᱤ ᱪᱚᱨᱚᱠ ᱫᱟᱜ ᱠᱚ᱾ ᱦᱤᱡᱩᱜ, ᱦᱤᱡᱩᱜ, ᱦᱤᱡᱩᱜ᱾ ᱱᱚᱛᱮ ᱟᱹᱰᱤ ᱪᱚᱨᱚᱠ ᱱᱟᱡᱟᱨᱟ ᱧᱮᱞᱚᱜ ᱠᱟᱱᱟ᱾ ᱱᱚᱣᱟ ᱧᱮᱞ ᱢᱮ᱾ ᱣᱟᱣ᱾ ᱟᱹᱰᱤ ᱪᱚᱨᱚᱠ᱾ ᱫᱮᱡᱚᱜ ᱥᱚᱢᱚᱭ ᱫᱚ ᱱᱚᱣᱟ ᱠᱚ ᱵᱟᱹᱞᱤᱧ ᱧᱮᱞ ᱞᱮᱜᱼᱟ ᱞᱤᱧ ᱱᱟ᱾ ᱟᱨ ᱫᱮᱡᱚᱜ ᱥᱚᱢᱚᱭ ᱡᱚᱠᱷᱟ ᱫᱚ ᱟᱞᱜᱟ ᱨᱩᱴ ᱦᱟᱱᱛᱮ ᱨᱮ ᱛᱟᱦᱮᱸ ᱞᱮᱱᱟ ᱵᱚᱱ᱾ ᱚ ᱦᱚᱸ᱾ ᱱᱚᱣᱟ ᱫᱚ ᱮᱠᱡᱤᱴ ᱯᱚᱭᱮᱱᱴ᱾ ᱟᱪᱪᱷᱟ, ᱟᱪᱪᱷᱟ᱾ ᱚᱱᱟ ᱠᱷᱟᱹᱛᱤᱨ ᱱᱚᱣᱟ ᱥᱟᱭᱤᱰ ᱴᱟ ᱵᱟᱹᱞᱤᱧ ᱧᱮᱞ ᱞᱮᱜᱼᱟ ᱞᱤᱧ, ᱛᱤᱱᱟᱹᱜ ᱪᱚᱨᱚᱠ ᱧᱮᱞᱚᱜ ᱠᱟᱱᱟ᱾ ᱣᱟᱣ᱾ ᱱᱚᱣᱟ ᱜᱮ ᱛᱚ 8 ᱱᱚᱢᱵᱚᱨ? ᱦᱳᱭ, ᱦᱳᱭ, 8 ᱱᱚᱢᱵᱚᱨ᱾ ᱟᱹᱞᱤᱧᱟᱜ ᱦᱚᱸ ᱱᱚᱰᱮ ᱜᱮ ᱢᱮᱱᱟᱜᱼᱟ ᱱᱟᱦᱟᱜ᱾ ᱴᱨᱚᱞᱤ ᱢᱤᱫᱴᱟᱝ ᱟᱹᱜᱩ ᱞᱮᱠᱷᱟᱱ ᱦᱩᱭ ᱠᱚᱜᱼᱟ ᱨᱮ᱾ ᱪᱟᱵᱟᱭᱮᱱᱟ᱾ ᱟᱹᱪᱩᱨ ᱠᱟᱛᱮ ᱦᱤᱡᱩᱜᱼᱟ, ᱱᱚᱰᱮ ᱜᱮ ᱛᱤᱸᱜᱩ ᱞᱟᱜᱟᱜᱼᱟ᱾ ᱱᱚᱣᱟ ᱥᱟᱭᱤᱰ ᱦᱤᱡᱩᱜᱼᱟ᱾ ᱚᱱᱟ ᱜᱮᱛᱚ? ᱫᱮ, ᱫᱮ, ᱫᱮ᱾ ᱦᱚᱸ᱾ ᱫᱮ, ᱤᱧ ᱥᱟᱵᱮᱜ ᱟᱹᱧ᱾ ᱱᱤᱛᱚᱜ ᱩᱰᱩᱠ ᱦᱩᱭᱱᱟᱞᱤᱧ ᱮᱭᱟᱨᱯᱳᱨᱴ ᱠᱷᱚᱱ᱾ ᱪᱚᱞᱚ, ᱱᱤᱛᱚᱜ ᱠᱮᱵ ᱵᱩᱠ ᱠᱟᱛᱮ ᱪᱟᱞᱟᱜ ᱦᱩᱭᱩᱜᱼᱟ ᱥᱮ ᱚᱸᱰᱮ ᱴᱮᱠᱥᱤ ᱟᱛᱮ? ᱠᱮᱵ᱾ ᱟᱹᱰᱤᱜᱟᱱ ᱦᱚᱲ ᱛᱤᱸᱜᱩ ᱠᱟᱱᱟ ᱠᱚ ᱪᱟᱞᱟᱜ ᱞᱟᱹᱜᱤᱫ, ᱟᱹᱰᱤᱜᱟᱱ ᱦᱚᱲ ᱨᱩᱣᱟᱹᱲ ᱮᱱᱟ ᱠᱚ᱾ ᱵᱟᱯᱨᱮ, ᱛᱤᱱᱟᱹᱜ ᱞᱟᱭᱤᱱ! ᱪᱚᱞᱚ, ᱛᱤᱸᱜᱩᱱ ᱢᱮ, ᱤᱧ ᱛᱤᱸᱜᱩᱱ ᱠᱟᱹᱱᱟᱹᱧ ᱵᱟᱝᱠᱷᱟᱱ᱾ ᱯᱷᱟᱭᱱᱟᱞᱤ ᱥᱮᱴᱮᱨ ᱮᱱᱟᱞᱤᱧ᱾ ᱦᱳᱭ᱾ ᱱᱤᱛᱚᱜ ᱯᱨᱤᱯᱮᱰ ᱴᱮᱠᱥᱤ ᱧᱮᱞ ᱦᱩᱭᱩᱜᱼᱟ, ᱛᱟᱨᱯᱚᱨᱮ ᱪᱚᱞᱚ ᱠᱷᱤᱫᱤᱨᱯᱩᱨ᱾ ᱦᱳᱭ᱾ ᱛᱟᱨᱯᱚᱨᱮ ᱟᱨ ᱪᱮᱫ ᱪᱤᱠᱟᱹᱭᱟᱞᱤᱧ ᱫᱮᱠᱷᱤ᱾ ᱦᱳᱭ᱾ ᱱᱤᱛᱚᱜ ᱜᱮ ᱡᱟᱥᱴ ᱴᱤᱠᱤᱴ ᱦᱩᱭ ᱠᱮᱜᱼᱟ ᱞᱤᱧ ᱟᱨ ᱱᱤᱛᱚᱜ ᱞᱟᱹᱭ ᱠᱮᱜᱼᱟ ᱠᱚ 4 ᱱᱚᱢᱵᱚᱨ ᱜᱮᱴ ᱥᱮᱱ ᱪᱟᱞᱟᱜ, ᱟᱨ ᱱᱩᱭ ᱵᱮᱜᱽ ᱱᱤᱭᱮ ᱛᱮ ᱞᱚᱜᱚᱱ ᱞᱚᱜᱚᱱ ᱪᱟᱞᱟᱜ ᱠᱟᱱᱟᱭ᱾ ᱚᱱᱛᱮ ᱨᱮ ᱢᱮᱱᱟᱜᱼᱟ 4 ᱱᱚᱢᱵᱚᱨ ᱜᱮᱴ, ᱟᱨ ᱴᱤᱠᱤᱴ ᱫᱚ ᱯᱟᱹᱪᱷᱞᱟᱹ ᱥᱟᱭᱤᱰ ᱠᱷᱚᱱ ᱠᱚᱨᱟᱣ ᱠᱟᱜᱼᱟ ᱞᱤᱧ, ᱦᱟᱱᱛᱮ ᱨᱮ ᱛᱟᱦᱮᱸ ᱞᱮᱱᱟ, ᱟᱨ 4 ᱱᱚᱢᱵᱚᱨ ᱜᱮᱴ ᱫᱚ ᱦᱟᱱᱛᱮ ᱨᱮ ᱥᱮᱱ ᱦᱩᱭᱩᱜ ᱠᱟᱱᱟ᱾ ᱫᱟᱲᱮᱭᱟᱜ ᱠᱟᱱᱟᱢ ᱥᱮ? ᱳ, ᱟᱨ ᱵᱟᱝ ᱛᱟᱺᱜᱤ ᱫᱟᱲᱮᱭᱟᱜ ᱠᱟᱹᱱᱟᱹᱧ ᱛᱤᱨᱮ ᱚᱲᱟᱜ ᱨᱮ ᱥᱮᱴᱮᱨᱚᱜ ᱟᱹᱧ᱾ দাদা, ডিকিটা একটু খুলুন। ᱪᱚᱞᱚ᱾ ᱜᱟᱹᱰᱤ ᱨᱮ ᱫᱮᱡ ᱦᱩᱭᱱᱟᱞᱤᱧ᱾ ᱪᱮᱫᱠᱟ ᱵᱩᱡᱷᱟᱹᱜ ᱠᱟᱱᱟ? ଭାଇ, ସେ କହିଦେବେ, ସେ ପହଞ୍ଚେଇ ଦେବେ। ᱚᱠᱚᱭ ᱪᱷᱟᱲᱟ ᱜᱮ ᱴᱟᱴᱟᱭᱟ ᱠᱤᱱ᱾ ᱦᱮᱸ, ᱯᱮᱲᱟ ᱠᱚ ᱠᱟᱱᱟ ᱠᱤᱱ᱾ ᱦᱳᱭ, ᱟᱹᱞᱤᱧ ᱫᱚ ᱟᱹᱰᱤ ᱞᱚᱜᱚᱱ ᱜᱮ ᱯᱮᱲᱟ ᱜᱮᱭᱟᱞᱤᱧ ᱡᱟᱦᱟᱸᱭ ᱥᱟᱞᱟᱜ ᱜᱮ ᱵᱟᱝ᱾ ᱱᱤᱛᱚᱜ ᱜᱮ ᱨᱚᱯᱚᱲ ᱨᱚᱯᱚᱲ ᱛᱮ ᱢᱤᱫ ᱦᱚᱲ ᱵᱷᱩᱵᱚᱱᱮᱥᱚᱨ ᱠᱷᱚᱱ ᱛᱟᱦᱮᱸ ᱞᱮᱱᱟ, ᱛᱚ ᱯᱮᱲᱟ ᱜᱚᱫ ᱞᱮᱱᱟᱭ ᱥᱳᱱᱟ᱾ ᱟᱨ ᱱᱤᱛᱚᱜ ᱮᱭ ᱡᱮ ᱮᱭᱟᱨᱯᱳᱨᱴ ᱵᱟᱹᱜᱤ ᱠᱮᱜᱼᱟ ᱞᱤᱧ, ᱥᱩᱵᱷᱟᱥ ᱪᱚᱱᱫᱨᱚ ᱵᱳᱥ ᱤᱱᱴᱟᱨᱱᱮᱥᱱᱟᱞ ᱮᱭᱟᱨᱯᱳᱨᱴ᱾ ᱦᱮᱸ, ᱱᱤᱛᱚᱜ ᱫᱚ ᱥᱮᱴᱮᱨ ᱮᱱᱟᱞᱤᱧ ᱟᱨ ᱩᱱᱤ ᱫᱚ ᱠᱟᱹᱴᱤᱡ ᱪᱩᱞᱩᱝ ᱞᱟᱹᱰᱩ ᱟᱹᱜᱩ ᱥᱮᱱᱚᱜ ᱠᱟᱱᱟᱭ᱾ ᱚᱸᱰᱮ ᱥᱟᱢᱱᱟ ᱨᱮᱜᱮ ᱞᱟᱹᱰᱩ ᱫᱚᱠᱟᱱ᱾ ᱠᱷᱤᱫᱤᱨᱯᱩᱨ ᱨᱮ ᱢᱤᱫᱴᱤᱡ ᱢᱟᱨᱠᱮᱴ ᱱᱚᱜᱼᱚ ᱱᱟ ᱟᱹᱰᱤ ᱡᱳᱨ ᱠᱩᱥᱤᱭᱮᱱᱟᱞᱮ᱾ ᱱᱚᱰᱮ ᱡᱷᱚᱛᱚ ᱠᱤᱪᱷᱩ ᱧᱟᱢᱚᱜᱼᱟ, ᱢᱟᱱᱮ ᱠᱣᱟᱴᱟᱨ ᱞᱟᱛᱟᱨ ᱛᱮ ᱟᱬᱜᱚ ᱞᱮᱠᱷᱟᱱ ᱡᱤᱞ ᱫᱚᱠᱟᱱ, ᱞᱟᱹᱰᱩ ᱫᱚᱠᱟᱱ, ᱯᱚᱨᱤᱵᱟ ᱫᱚᱠᱟᱱ, ᱜᱨᱚᱥᱟᱨᱤ, A to Z, ᱢᱟᱱᱮ ᱡᱟᱦᱟᱸ ᱨᱟᱱ ᱫᱚᱠᱟᱱ, ᱢᱟᱱᱮ ᱠᱳᱞᱠᱟᱛᱟ ᱨᱮᱱᱟᱜ ᱢᱤᱫᱴᱤᱡ ᱱᱚᱜᱼᱚ ᱱᱟ ᱡᱤᱱᱤᱥ ᱠᱩᱥᱤᱭᱮᱱᱟᱹᱧ, ᱢᱟᱱᱮ ᱩᱱᱤ ᱫᱮᱠᱷᱟᱣ ᱟᱹᱫᱤᱧᱟᱭ ᱠᱷᱤᱫᱤᱨᱯᱩᱨ ᱨᱮ᱾ ᱟᱨᱚ ᱟᱞᱜᱟ ᱥᱤᱴᱤ ᱨᱮ, ᱢᱟᱱᱮ ᱟᱞᱜᱟ ᱠᱳᱞᱠᱟᱛᱟ ᱨᱮᱢᱟ ᱢᱮᱱᱟᱜ ᱜᱮᱭᱟ, ᱱᱚᱰᱮ ᱞᱤᱧ ᱯᱩᱨᱟᱹ ᱱᱚᱣᱟ ᱡᱟᱭᱜᱟ ᱯᱩᱨᱟᱹ ᱮᱠᱫᱚᱢ ᱢᱟᱱᱮ ᱡᱷᱚᱛᱚ ᱡᱤᱱᱤᱥ ᱧᱟᱢᱚᱜᱼᱟ᱾ ᱯᱷᱟᱭᱱᱟᱞᱤ ᱨᱩᱢ ᱛᱮ ᱥᱮᱴᱮᱨ ᱦᱩᱭᱱᱟᱞᱤᱧ᱾ ᱟᱨ ᱱᱩᱭᱟᱜ ᱚᱵᱚᱥᱛᱟ ᱧᱮᱞ ᱛᱟᱭ ᱯᱮ, ᱯᱩᱨᱟᱹ ᱞᱟᱸᱜᱟ ᱪᱟᱵᱟ ᱟᱠᱟᱱᱟᱭ, 7 ᱫᱤᱱ ᱨᱮᱱᱟᱜ ᱴᱩᱨ ᱯᱩᱨᱟᱹ ᱠᱟᱠᱲᱟ ᱪᱟᱵᱟ ᱟᱠᱟᱱᱟᱭ᱾ ᱤᱧ ᱜᱮ ᱛᱩᱞ ᱦᱚᱪᱚᱧ ᱠᱟᱱᱟ ᱜᱚᱴᱟ ᱵᱮᱜᱽ᱾ ᱵᱟᱨᱭᱟ ᱞᱟᱜᱮᱡᱽ ᱛᱟᱭ, ᱚᱱᱟ ᱠᱷᱟᱹᱛᱤᱨ ᱛᱮ ᱵᱷᱟᱨᱤ ᱪᱟᱵᱟ ᱞᱮᱱᱟ᱾ ᱳᱦ, ᱯᱩᱨᱟᱹ ᱞᱟᱸᱜᱟ ᱪᱟᱵᱟ ᱟᱠᱟᱱᱟᱹᱧ᱾ ᱢᱟᱱᱮ ᱫᱟᱬᱟᱱ, ᱢᱟᱱᱮ ᱩᱱᱟᱹᱜ ᱨᱟᱥᱛᱟ ᱛᱮᱫᱚ ᱴᱷᱤᱠ ᱴᱷᱟᱠ ᱜᱮ ᱛᱟᱦᱮᱸ ᱞᱮᱱᱟ ᱥᱮ, ᱱᱤᱛᱚᱜ ᱨᱩᱢ ᱛᱮ ᱵᱚᱞᱚ ᱯᱚᱨᱮ ᱟᱨ ᱡᱟᱹᱥᱛᱤ ᱜᱮ ᱞᱟᱸᱜᱟ ᱞᱟᱸᱜᱟ ᱵᱩᱡᱷᱟᱹᱜ ᱠᱟᱱᱟ᱾ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱢᱮ, ᱢᱩᱪᱟᱹᱫ ᱢᱮ᱾ ᱟᱪᱪᱷᱟ, ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱫᱚᱦᱚᱭᱮᱫᱼᱟ ᱞᱤᱧ, ᱟᱨ ᱫᱟᱲᱮ ᱦᱚᱸ ᱵᱟᱹᱪᱩᱜ ᱛᱟᱹᱞᱤᱧᱟ᱾ ᱱᱟᱣᱟ ᱫᱤᱱ ᱨᱮ ᱱᱟᱣᱟ ᱵᱞᱚᱜ ᱟᱹᱜᱩ ᱠᱟᱛᱮ ᱦᱤᱡᱩᱜ ᱟᱹᱞᱤᱧ ᱱᱟᱦᱟᱜ, ᱟᱨ ᱥᱟᱶᱛᱮ ᱛᱟᱦᱮᱱ ᱛᱟᱵᱚᱱ ᱯᱮ, ᱪᱮᱫᱟᱜ ᱥᱮ ᱟᱨᱦᱚᱸ ᱢᱟᱱᱮ ᱞᱟᱜᱟᱭ ᱞᱟᱹᱜᱤᱫ ᱱᱩᱭ ᱢᱟ ᱵᱟᱭ ᱥᱮᱱᱚᱜᱼᱟ ᱥᱮ ᱪᱮᱫ? ᱵᱷᱟᱹᱵᱤᱭᱟᱞᱤᱧ ᱱᱚᱰᱮ ᱠᱚᱣᱟᱴᱟᱨ ᱨᱮ ᱟᱲᱟᱜ ᱦᱚᱴᱚ ᱠᱟᱭᱟᱞᱮ, ᱟᱞᱮ ᱵᱟᱵᱟ ᱛᱟᱞᱮ ᱡᱚᱛᱚ ᱪᱟᱞᱟᱜ ᱞᱟᱹᱜᱤᱫ ᱞᱮ ᱱᱟᱦᱟᱜ, ᱵᱟᱹᱵᱩ ᱛᱟᱞᱮ᱾ ᱵᱟᱝ᱾ ᱚᱲᱟᱜ, ᱦᱮᱸ? ᱜᱟᱯᱟ ᱛᱮ ᱴᱷᱤᱠᱚᱜ ᱤᱧ ᱱᱟᱦᱟᱜ᱾ ᱦᱮᱸ? ᱜᱟᱯᱟ ᱛᱮ ᱴᱷᱤᱠᱚᱜ ᱤᱧ ᱱᱟᱦᱟᱜ᱾ ᱦᱮᱸ᱾ ᱩᱯᱷ, ᱯᱩᱨᱟᱹ ᱦᱮᱸᱫᱮ ᱪᱟᱵᱟ ᱟᱠᱟᱱᱟᱹᱧ ᱥᱮ? ᱢᱟ ᱛᱚᱵᱮ, ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱞᱤᱧ ᱱᱚᱣᱟ ᱵᱷᱤᱰᱤᱭᱳ ᱠᱩᱥᱤ ᱠᱟᱜ ᱯᱮ᱾ ᱨᱤᱴᱟᱨᱱ ᱨᱮ ᱪᱮᱫ ᱦᱚᱸ ᱠᱷᱟᱥ ᱵᱟᱝ ᱛᱟᱦᱮᱸ ᱞᱮᱱᱟ, ᱪᱮᱠᱟᱛᱮ ᱨᱩᱣᱟᱹᱲ ᱠᱟᱛᱮ ᱦᱮᱡ ᱮᱱᱟᱞᱮ᱾ ᱮᱠᱪᱩᱭᱮᱞᱤ ᱢᱟᱨᱠᱮᱴ ᱦᱚᱸ ᱨᱟᱭᱤᱴ ᱴᱟᱭᱤᱢ ᱨᱮ ᱥᱮᱴᱮᱨ ᱞᱮᱱᱟᱞᱮ, ᱠᱤᱱᱛᱩ ᱢᱟᱱᱮ ᱥᱮᱴᱮᱨ ᱞᱮᱱᱟᱞᱤᱧ, ᱛᱚ ᱴᱨᱟᱯᱷᱤᱠ ᱡᱟᱢ ᱠᱷᱟᱹᱛᱤᱨ ᱛᱮᱜᱮ 5ᱴᱟ ᱦᱚᱪᱚ ᱞᱮ᱾ ᱤᱧ ᱞᱟᱦᱟ ᱨᱮᱜᱮ ᱞᱟᱹᱭ ᱞᱤᱧ ᱡᱮ 5ᱴᱟ ᱦᱚᱪᱚᱭᱟᱵᱚᱱ ᱱᱟᱦᱟᱜ᱾ ᱟᱨ ᱱᱩᱭ ᱫᱚ ᱞᱟᱹᱭᱟ ᱵᱟᱝ, ᱱᱩᱭ ᱫᱚ ᱨᱟᱭᱤᱴ ᱯᱩᱨᱟᱹ ᱴᱟᱭᱤᱢ 5ᱴᱟ ᱢᱟᱱᱮ 5ᱴᱟ᱾ ᱪᱚᱞᱚ, ᱴᱟᱴᱟ᱾ ᱦᱳᱭ, ᱱᱚᱣᱟ ᱵᱷᱤᱰᱤᱭᱳ ᱡᱩᱫᱤ ᱠᱩᱥᱤ ᱠᱟᱱᱟ ᱯᱮ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱛᱚ ᱴᱟᱴᱟ, ᱵᱟᱭ ᱵᱟᱭ, ᱡᱚᱦᱟᱨ, ᱫᱮᱠᱷᱟ ᱵᱚᱱ ᱜᱟᱯᱟ᱾ ᱥᱟᱹᱜᱩᱱ ᱧᱤᱫᱟᱹ᱾ ᱟᱨ ᱱᱤᱛᱚᱜ ᱜᱤᱯᱷᱴ ᱮᱢᱮᱫ ᱠᱚᱣᱟᱹᱧ᱾ ᱚᱸᱰᱮ ᱢᱟ ᱚᱱᱠᱟ ᱜᱤᱯᱷᱴ ᱪᱮᱫ ᱦᱚᱸ ᱵᱟᱝ ᱛᱟᱦᱮᱸ ᱞᱮᱱᱟ, ᱧᱮᱞ ᱟᱠᱟᱫ ᱯᱮ᱾ ᱡᱷᱚᱛᱚ ᱡᱟᱦᱟᱸ ᱱᱚᱱᱛᱮ ᱨᱮ ᱧᱟᱢᱚᱜ ᱠᱟᱱᱟ, ᱚᱱᱛᱮ ᱨᱮ ᱚᱱᱟ ᱜᱮ ᱧᱟᱢᱚᱜ ᱠᱟᱱ ᱛᱟᱦᱮᱸᱫ᱾ ᱟᱨ ᱵᱟᱝᱠᱷᱟᱱ ᱫᱤᱜᱷᱟ ᱯᱩᱨᱤ ᱨᱮ ᱚᱠᱟ ᱧᱟᱢᱚᱜ ᱜᱮᱭᱟ, ᱚᱱᱟ ᱦᱚᱸ ᱛᱟᱦᱮᱸ ᱞᱮᱱᱟ᱾ ᱟᱨ ᱡᱟᱦᱟᱸ ᱵᱟ ᱛᱟᱦᱮᱸ ᱞᱮᱱᱟ, ᱟᱹᱰᱤ ᱟᱹᱰᱤ ᱠᱚᱥᱴᱞᱤ ᱛᱟᱦᱮᱸ ᱞᱮᱱᱟ᱾ ᱛᱚ ᱚᱱᱟ ᱠᱷᱟᱹᱛᱤᱨ ᱛᱮ ᱢᱟ ᱮᱢᱱᱤ ᱛᱚ ᱯᱚᱥᱚᱱᱫ ᱵᱟᱭ ᱠᱚᱨᱟ, ᱚᱱᱟᱛᱮ ᱢᱟ ᱞᱟᱹᱜᱤᱫ ᱱᱚᱣᱟ ᱢᱤᱫᱴᱟᱝ ᱟᱹᱜᱩ ᱠᱟᱹᱧ᱾ ᱠᱩᱥᱤ ᱠᱟᱱᱟᱢ? ᱟᱪᱪᱷᱟ, ᱯᱚᱥᱚᱱᱫ ᱵᱟᱭ ᱠᱚᱨᱟ ᱞᱟᱹᱭ ᱠᱟᱛᱮ ᱟᱢ ᱞᱟᱹᱭ ᱠᱩᱥᱤᱜ ᱠᱟᱱᱟ᱾ ᱩᱱᱤ ᱦᱚᱸ ᱵᱟᱝ ᱜᱮ ᱞᱟᱹᱭᱟ ᱥᱮ? ᱱᱚᱣᱟ ᱫᱚ ᱵᱟᱯᱤ ᱞᱟᱹᱜᱤᱫ, ᱠᱷᱩᱞᱟᱹᱣ ᱢᱮ ᱵᱟᱯᱤ᱾ ᱦᱮᱸ, ᱵᱟᱯᱤ ᱪᱮᱫ ᱫᱮᱠᱷᱮ ᱟᱹᱜᱩ ᱠᱟᱫᱮᱭᱟ? ᱟᱭᱩ᱾ ᱵᱟᱹᱭ ᱵᱟᱹᱭ ᱛᱮ᱾ ᱫᱩᱲᱩᱵ ᱫᱷᱟᱨᱟ ᱦᱟᱸᱜ᱾ ᱵᱷᱟᱹᱜᱤ ᱠᱟᱹᱢᱤᱭᱟᱜ ᱠᱟᱱᱟ᱾ ᱵᱮᱥ ᱦᱩᱭ ᱠᱟᱱᱟ᱾ ᱦᱮᱸ? ᱵᱮᱥ ᱦᱩᱭ ᱠᱟᱱᱟ᱾ ᱢᱟ ᱞᱟᱹᱜᱤᱫ ᱟᱨ ᱢᱤᱫᱴᱟᱝ ᱢᱮᱱᱟᱜᱼᱟ, ᱯᱟᱸᱡᱟ ᱠᱟᱛᱮ ᱵᱟᱝ ᱧᱟᱢᱚᱜ᱾ ᱳ ᱵᱟᱵᱟ, ᱢᱟ ᱞᱟᱹᱜᱤᱫ ᱫᱚ ᱪᱮᱫ ᱠᱟᱱᱟ? ᱦᱳᱭ᱾ ᱚᱠᱟᱴᱟᱜ? ᱞᱟᱹᱭᱟᱭ ᱢᱮ ᱛᱚ ᱪᱮᱫ ᱠᱟᱱᱟ? ᱪᱮᱫ ᱠᱟᱱᱟ? ᱱᱚᱣᱟ᱾ ᱵᱩᱞᱩᱝ ᱫᱟᱠᱟ᱾ ᱚ, ᱱᱚᱣᱟ ᱫᱚ ᱱᱚᱝᱠᱟ ᱠᱟᱱᱟ᱾ ᱦᱳᱭ, ᱱᱚᱣᱟ ᱜᱮ ᱢᱤᱫᱴᱤᱡ ᱤᱭᱩᱱᱤᱠ ᱧᱮᱞ ᱧᱟᱢ ᱠᱮᱜᱼᱟ ᱞᱤᱧ᱾ ᱦᱮᱸ᱾ ᱟᱨ ᱵᱟᱯᱤ ᱟᱹᱵᱤᱱ ᱞᱟᱹᱜᱤᱫ ᱚᱠᱟ ᱧᱮᱞ ᱠᱮᱜᱼᱟ ᱞᱤᱧ, ᱚᱱᱟ ᱜᱮ ᱤᱭᱩᱱᱤᱠ᱾ ᱟᱨ ᱡᱷᱚᱛᱚ ᱥᱚᱢᱟᱱ ᱜᱮ ᱡᱷᱚᱛᱚ ᱧᱟᱢᱚᱜ ᱠᱟᱱ ᱛᱟᱦᱮᱸᱫ᱾ ᱱᱤᱛᱚᱜ ᱵᱟᱹᱵᱩ ᱞᱟᱹᱜᱤᱫ ᱢᱤᱫᱴᱟᱝ ᱜᱤᱯᱷᱴ ᱟᱹᱜᱩ ᱠᱟᱹᱧ, ᱚᱱᱟ ᱜᱮ ᱮᱢᱟᱭ ᱠᱟᱹᱱᱟᱹᱧ, ᱫᱮᱠᱷᱤ ᱯᱚᱪᱷᱚᱱᱫᱚᱜ ᱠᱟᱱᱟᱭ ᱥᱮ ᱵᱟᱝᱟ᱾ ᱠᱤ ᱟᱸᱫᱩ? ᱪᱳᱠ ᱵᱚᱱᱫᱚ ᱠᱟᱨᱟ ᱜᱮ᱾ ᱟᱵᱟᱨ ᱪᱳᱠ ᱵᱚᱱᱫᱚ ᱠᱟᱨᱟ᱾ ᱢᱮᱫ ᱠᱟᱹᱴᱤᱡ ᱵᱚᱱᱫᱚᱭ ᱢᱮ᱾ ᱴᱟᱱ ᱴᱟᱱᱟ, ᱴᱟᱱᱟ ᱴᱟᱱᱟ᱾ ᱛᱟᱨᱯᱚᱨᱮ ᱜᱮ ᱵᱮᱴᱟ ᱥᱮ᱾ এটা তো জামা না, হাফ প্যান্ট বলুন না। এই তো হাফ প্যান্ট। হয়ে গেল তাহলে আমার। এটা গেঞ্জি, I love Andaman. কোথায় পরবে এটা? না, না, এইটা ঠিক আছে। এটা পরলে সবাই ভাবে আমি গিয়েছিলাম, বুঝলে? এরকম পরলে সবাই ভাবে আমি ঘুরতে গিয়েছিলাম, নিয়ে এসেছি। কেমন লাগলো বল? ভালো লেগেছে। ᱞᱟᱹᱭ ᱢᱮ᱾ এই, ওরকম করতে না, ওটা করতে হয় না, করতে হয় না। বাস। থাক, বন্ধ কর। টাটা। ᱱᱤᱛᱚᱜ ᱟᱹᱰᱤ ᱪᱮᱦᱨᱟ ᱱᱚᱣᱟ ᱦᱚᱨᱚᱜ ᱠᱟᱛᱮ ᱫᱮᱠᱷᱟᱭ ᱢᱮ᱾ ᱪᱚ, ᱠᱟᱹᱴᱤᱡ ᱫᱮᱠᱷᱟᱭ ᱢᱮ ᱦᱚᱨᱚᱜ ᱠᱟᱛᱮ᱾ এই, চাটা খেয়ে নে, তারপর পরছি। ᱞᱟᱹᱭ ᱢᱮ ᱥᱟᱶᱛᱮ ᱞᱟᱹᱭ ᱢᱮ, ᱪᱟ ᱧᱩ ᱞᱟᱹᱜᱤᱫ ᱛᱟᱨᱯᱚᱨᱮ᱾ ᱪᱟ ᱧᱩ ᱞᱟᱹᱜᱤᱫ ᱛᱟᱨᱯᱚᱨᱮ᱾ ᱛᱚ, ᱵᱮᱥ ᱞᱮᱠᱟ ᱞᱟᱹᱭ ᱢᱮ ᱱᱟ, ᱪᱟ ᱧᱩ ᱠᱟᱛᱮ ᱛᱟᱨᱯᱚᱨᱮ᱾ ᱪᱟ ᱧᱩ ᱠᱟᱛᱮ ᱛᱟᱨᱯᱚᱨᱮ᱾ ᱭᱟᱨᱠᱤ ᱱᱟ, ᱞᱟᱹᱭ ᱢᱮ᱾ ᱦᱮᱸ᱾ ᱟᱨ ᱢᱤᱫ ᱡᱟᱭᱜᱟ, ᱟᱪᱪᱷᱟ, ᱞᱟᱛᱟᱨ ᱥᱮᱫ ᱠᱚᱭᱚᱜ ᱠᱟᱛᱮ ᱞᱟᱹᱭ ᱢᱮ᱾ ᱪᱟ ᱜᱚᱨᱚᱢ ᱟᱪᱷᱮ, ᱛᱷᱟᱠ᱾ ᱮ, ᱤᱯᱥᱟ ᱞᱟᱹᱭ ᱢᱮ, ᱪᱟ ᱧᱩ ᱯᱚᱨᱮ᱾ ᱪᱟ ᱧᱩ ᱯᱚᱨᱮ᱾ ᱮᱭ ᱛᱚ, ᱱᱩᱭ ᱞᱟᱹᱭ ᱫᱟᱲᱮᱭᱟᱜ ᱠᱟᱱᱟᱭ᱾ ᱟᱪᱪᱷᱟ, ᱴᱷᱤᱠ ᱜᱮᱭᱟ᱾